ᱟᱨ ᱱᱚᱣᱟ ᱰᱟᱹᱨᱤ ᱱᱚᱰᱮ ᱜᱮ ᱫᱚᱦᱚ ᱠᱮᱜ ᱟᱹᱧ, ᱱᱚᱣᱟ ᱴᱟᱜ ᱤᱧ ᱠᱚᱨᱟᱣ ᱛᱟᱦᱮᱸ ᱠᱟᱱᱟ ᱥᱮ᱾ ᱛᱚ ᱟᱨ ᱱᱤᱛᱚᱜ 5:30ᱴᱟ ᱦᱩᱭᱩᱜ ᱠᱟᱱᱟ᱾ ᱟᱨ ᱫᱟᱠᱟ ᱠᱚᱫᱚ ᱪᱚᱸᱫᱟ ᱦᱩᱭ ᱠᱟᱱᱟ ᱜᱟᱛᱮ ᱠᱚ᱾ ᱟᱨ ᱫᱟᱠᱟ ᱪᱚᱸᱫᱟ ᱪᱚᱸᱫᱟ ᱜᱮ ᱱᱚᱣᱟ ᱱᱤᱝᱠᱟᱹ ᱟᱭᱳᱣᱟᱜ ᱠᱟᱹᱢᱤ ᱠᱚ ᱠᱚᱨᱟᱣ ᱦᱩᱭᱩᱜ ᱠᱟᱱᱟ ᱥᱮ᱾ ᱟᱨ ᱱᱚᱜᱼᱚᱭ ᱛᱮᱦᱮᱧ ᱫᱚ ᱱᱚᱣᱟ ᱯᱩᱸᱡᱤ ᱞᱮᱱᱟ ᱛᱟᱦᱮᱸᱫ ᱞᱩᱜᱽᱲᱤ, ᱱᱚᱣᱟ ᱜᱮ ᱥᱟᱡᱟᱣ ᱠᱟᱛᱮ ᱫᱚᱦᱚ ᱠᱟᱜ ᱠᱟᱹᱱᱟᱹᱧ ᱥᱮ᱾ ᱟᱨ ᱛᱮᱦᱮᱧ ᱫᱚ ᱟᱹᱰᱤ ᱵᱮᱥᱤ ᱥᱤᱛᱩᱝ ᱞᱟᱜᱼᱟᱭ ᱛᱟᱦᱮᱸᱫ, ᱚᱱᱟ ᱞᱟᱹᱜᱤᱫ ᱡᱚᱛᱚ ᱴᱷᱟᱭ ᱴᱷᱟᱭ ᱨᱚᱦᱚᱲ ᱴᱷᱤᱠ ᱠᱟᱱᱟ᱾ ᱵᱟᱠᱷᱟᱱ ᱱᱮᱛᱟᱨ ᱫᱤᱱ ᱱᱚᱣᱟ ᱰᱮᱞᱤ ᱤᱭᱩᱡᱽ ᱵᱟᱞᱟ ᱦᱚᱸ ᱢᱚᱛᱞᱚᱵ ᱨᱚᱦᱚᱲ ᱨᱮ ᱵᱟᱨᱥᱤᱧ ᱯᱮ ᱢᱟᱦᱟ ᱞᱟᱜᱟᱜᱼᱟ᱾ ᱟᱨ ᱛᱮᱦᱮᱧ ᱫᱚ ᱚᱱᱟ ᱞᱟᱹᱜᱤᱫ ᱟᱹᱰᱤ ᱵᱮᱥ ᱜᱮ ᱨᱚᱦᱚᱲ ᱴᱷᱤᱠ ᱟᱠᱟᱱᱟ᱾ ᱟᱨ ᱱᱚᱣᱟ ᱞᱩᱜᱽᱲᱤ ᱞᱟᱯᱚ ᱢᱟ ᱨᱚᱦᱚᱲᱚᱜ ᱠᱟᱱ ᱜᱮ, ᱞᱮᱠᱤᱱ ᱵᱟᱹᱫᱽ ᱠᱚ ᱠᱷᱮᱛᱤ ᱠᱚ ᱪᱤᱠᱟᱹᱜ ᱠᱟᱱᱟ, ᱦᱮᱸ ᱥᱮ? ᱵᱟᱹᱫᱽ ᱠᱚᱨᱮᱱᱟᱜ ᱦᱩᱲᱩ ᱠᱚ ᱨᱚᱦᱚᱲᱚᱜ ᱠᱟᱱᱟ, ᱛᱚ ᱛᱚᱵᱩ ᱫᱟᱜ ᱦᱚᱸ ᱫᱚᱨᱠᱟᱨ ᱜᱮ ᱱᱤᱛᱚᱜ ᱫᱚ᱾ ᱟᱨ ᱱᱚᱜᱼᱚᱭ ᱤᱧ ᱥᱟᱢᱴᱟᱣ ᱟᱨ ᱱᱚᱣᱟ ᱠᱟᱹᱢᱤ ᱠᱚ ᱟᱨ ᱫᱚᱢᱮ ᱥᱚᱠᱛᱚ ᱩᱫᱽᱜᱟᱹᱨ ᱠᱤᱫᱤᱧᱟ, ᱯᱟᱝᱠᱷᱟ ᱪᱟᱹᱞᱩ ᱠᱟᱜ ᱞᱟᱹᱜᱤᱫ ᱞᱟᱹᱭᱮᱫ ᱤᱧ ᱛᱟᱦᱮᱸᱫ᱾ ᱱᱚᱣᱟ ᱠᱟᱹᱢᱤ ᱠᱚ ᱵᱟᱝ ᱠᱟᱹᱢᱤ ᱠᱟᱛᱮ ᱨᱮᱦᱚᱸ ᱠᱟᱹᱢᱤ ᱦᱩᱭᱩᱜ ᱜᱮᱭᱟ ᱥᱮ᱾ ᱟᱨ ᱱᱚᱣᱟ ᱯᱩᱸᱡᱤ ᱠᱟᱛᱮ ᱫᱚᱦᱚ ᱞᱮᱠᱷᱟᱱ ᱵᱮᱥ ᱵᱟᱝ ᱧᱮᱞᱚᱜᱼᱟ, ᱟᱨ ᱧᱮᱞ ᱦᱚᱸ ᱵᱟᱝ ᱧᱮᱞᱚᱜᱼᱟ ᱵᱮᱥ᱾ ᱟᱨ ᱫᱚᱥᱟᱨ ᱫᱤᱱ ᱯᱟᱱᱛᱮ ᱨᱮᱦᱚᱸ ᱦᱟᱱᱛᱮ ᱱᱟᱛᱮᱜᱼᱟ᱾ ᱟᱨ ᱥᱟᱢᱴᱟᱣ ᱛᱮ ᱫᱚᱦᱚ ᱞᱮᱠᱷᱟᱱ ᱫᱚᱥᱟᱨ ᱫᱤᱱ ᱯᱟᱱᱛᱮ ᱨᱮᱦᱚᱸ ᱧᱟᱢ ᱨᱮ ᱟᱥᱟᱱᱚᱜᱼᱟ, ᱦᱮᱸ ᱥᱮ᱾ ᱚᱱᱟ ᱞᱟᱹᱜᱤᱫ ᱥᱟᱢᱴᱟᱣ ᱛᱮ ᱫᱚᱦᱚ ᱵᱮᱥᱟ ᱱᱚᱣᱟ ᱠᱚᱫᱚ, ᱪᱮᱦᱨᱟ ᱧᱮᱞᱚᱜᱼᱟ ᱧᱮᱞ ᱡᱚᱝ ᱨᱮ᱾ ᱟᱨ ᱱᱚᱣᱟ ᱠᱚ ᱥᱟᱢᱴᱟᱣ ᱞᱟᱹᱜᱤᱫ ᱟᱨ ᱥᱟᱢᱴᱟᱣ ᱯᱚᱨᱮ ᱟᱯᱟᱱ ᱟᱹᱯᱤᱱ ᱡᱟᱭᱜᱟ ᱨᱮ ᱱᱚᱣᱟ ᱠᱚ ᱫᱚᱦᱚ᱾ ᱛᱚᱵᱮ ᱠᱷᱟᱱ ᱱᱚᱣᱟ ᱠᱚ ᱡᱚᱛᱚ ᱥᱟᱢᱴᱟᱣ ᱦᱩᱭ ᱞᱮᱱ ᱯᱷᱴᱟᱯᱷᱴ ᱟᱨ ᱠᱟᱹᱢᱤ ᱠᱚ ᱢᱮᱱᱟᱜ ᱜᱮᱭᱟ ᱠᱤᱪᱷᱩ᱾ ᱟᱨ ᱱᱚᱣᱟ ᱞᱟᱥᱴ ᱟᱨ ᱛᱚᱵᱮ ᱠᱷᱟᱱ ᱱᱚᱜᱼᱚ ᱱᱚᱝᱠᱟ ᱱᱚᱜᱼᱚᱭ ᱥᱟᱢᱴᱟᱣ ᱠᱟᱛᱮ ᱦᱩᱭ ᱡᱟᱣᱨᱟᱜ ᱠᱟᱱᱟ᱾ ᱟᱨ ᱥᱟᱢᱴᱟᱣ ᱛᱮ ᱫᱚᱦᱚ ᱞᱮᱠᱷᱟᱱ ᱛᱤᱱᱟᱹᱜ ᱪᱮᱦᱨᱟ ᱧᱮᱞᱚᱜᱼᱟ, ᱵᱟᱝ? ᱧᱮᱞ ᱡᱚᱝ ᱦᱚᱸ ᱪᱮᱦᱨᱟ ᱧᱮᱞᱚᱜᱼᱟ, ᱡᱟᱭᱜᱟ ᱦᱚᱸ ᱠᱚᱢ ᱠᱮᱯᱪᱟᱨᱟ, ᱯᱩᱸᱡᱤ ᱠᱟᱛᱮ ᱡᱟᱣ ᱧᱚᱜ ᱠᱟᱛᱮ ᱞᱮᱠᱟ ᱧᱮᱞᱚᱜᱼᱟ᱾ ᱟᱨ ᱱᱚᱣᱟ ᱠᱚ ᱡᱚᱛᱚ ᱟᱯᱟᱱ ᱟᱹᱯᱤᱱ ᱡᱟᱭᱜᱟ ᱨᱮ ᱱᱤᱛᱚᱜ ᱤᱧ ᱥᱟᱢᱵᱟᱣ ᱫᱚᱦᱚ ᱠᱟᱜ ᱞᱮᱜᱮ᱾ ᱱᱚᱰᱮ ᱛᱚ ᱟᱨ ᱵᱟᱝ ᱜᱟᱱᱚᱜ ᱠᱟᱱᱟ, ᱱᱚᱰᱮ ᱚᱱᱟ ᱞᱟᱝ ᱚᱪᱚᱜ ᱠᱟᱜᱼᱟ᱾ ᱵᱟᱹᱵᱩ ᱚᱱᱛᱮ ᱨᱮ ᱴᱤᱵᱷᱤ ᱡᱤᱱᱤᱥ, ᱚᱱᱟ ᱞᱟᱝ ᱯᱷᱮᱱ ᱚᱱᱟ ᱯᱟᱦᱴᱟ ᱨᱮ ᱫᱚᱦᱚ ᱠᱟᱜᱼᱟ᱾ ᱟᱨ ᱱᱚᱜᱼᱚᱭ ᱱᱚᱣᱟ ᱠᱚ ᱥᱟᱢᱴᱟᱣ ᱦᱩᱭᱱᱟ᱾ ᱛᱮᱦᱮᱧᱟᱜ ᱵᱞᱚᱜ ᱫᱚ ᱜᱟᱛᱮ ᱠᱚ ᱱᱤᱝᱠᱟᱹ ᱜᱮ ᱛᱟᱦᱮᱸ ᱠᱟᱱᱟ᱾ ᱟᱨ ᱡᱩᱫᱤ ᱴᱷᱤᱠ ᱜᱮᱭᱟ, ᱱᱮᱠᱥᱴ ᱵᱞᱚᱜ ᱨᱮ ᱧᱟᱯᱟᱢ᱾